ᱧᱮᱞ ᱢᱮ, ᱟᱢ ᱫᱚ ᱟᱹᱰᱤ ᱫᱩᱸᱫᱷᱤ ᱜᱚᱜᱚ ᱦᱚᱲ ᱠᱟᱱᱟᱢ᱾ ᱫᱩᱸᱫᱷᱤ ᱦᱚᱸ ᱟᱢ ᱨᱮ ᱢᱩᱪᱟᱹᱫ ᱠᱟᱱᱟ, ᱠᱷᱤᱯᱤ ᱦᱚᱸ ᱟᱢ ᱨᱮ ᱢᱩᱪᱟᱹᱫ ᱠᱟᱱᱟ, ᱠᱩᱝᱠᱤ ᱦᱚᱸ ᱟᱢ ᱨᱮ ᱢᱩᱪᱟᱹᱫ ᱠᱟᱱᱟ᱾ ᱧᱮᱞ ᱢᱮ, ᱟᱢ ᱫᱚ ᱢᱟᱞᱟᱢ ᱟᱫ ᱟᱠᱟᱫᱟ, ᱟᱨ ᱢᱟᱞᱟᱢ ᱟᱫ ᱟᱠᱟᱫᱟ, ᱟᱨ ᱟᱢ ᱫᱚ ᱠᱟᱹᱢᱨᱩ ᱴᱷᱮᱱᱮᱢ ᱪᱟᱞᱟᱣ ᱟᱠᱟᱱᱟ᱾ ᱪᱮᱫ ᱩᱱᱤ ᱠᱟᱹᱢᱨᱩ ᱫᱚ ᱢᱟᱞᱟᱭ ᱥᱮᱸᱫᱽᱨᱟ ᱧᱟᱢ ᱫᱟᱲᱮᱭᱟᱛᱟᱢᱟ? ᱚᱠᱟᱨᱮᱢ ᱟᱫ ᱞᱮᱫᱟ ᱢᱟᱞᱟ? ᱞᱟᱹᱭᱟᱹᱧ ᱢᱮ, ᱚᱠᱟᱨᱮᱢ ᱟᱫ ᱞᱮᱫᱟ? ᱚᱠᱟᱨᱮᱢ ᱟᱫ ᱞᱮᱫᱟ ᱢᱟᱞᱟ? ᱩᱥᱟᱹᱨᱟ ᱞᱟᱹᱭᱟᱹᱧ ᱢᱮ᱾ ᱚᱸᱰᱮ ᱜᱟᱱᱟᱰᱤ ᱴᱷᱮᱡ᱾ ᱜᱟᱱᱟᱰᱤ ᱴᱷᱮᱡ? ᱜᱟᱱᱟᱰᱤ ᱱᱚᱣᱟ ᱱᱟᱠᱷᱟ ᱨᱮ, ᱵᱟᱨᱦᱮ ᱱᱟᱠᱷᱟ ᱥᱮ ᱵᱷᱤᱛᱨᱤ ᱱᱟᱠᱷᱟ? ᱵᱟᱨᱦᱮ ᱱᱟᱠᱷᱟ ᱨᱮ, ᱱᱟᱹᱠᱤᱡᱚᱜ ᱠᱟᱱ ᱛᱟᱦᱮᱱᱤᱧ, ᱚᱸᱰᱮ ᱜᱤᱧ ᱵᱟᱹᱜᱤᱭᱮᱫᱟ ᱪᱚᱴ ᱨᱮ᱾ ᱫᱤᱥᱟᱹ ᱠᱟᱛᱮ ᱜᱮᱢ ᱫᱚᱦᱚ ᱞᱮᱫᱟ? ᱟᱠᱟᱣ ᱟᱠᱟᱫ ᱛᱟᱦᱮᱱᱟᱹᱧ᱾ ᱟᱠᱟᱣ ᱟᱠᱟᱫ ᱛᱟᱦᱮᱸ ᱠᱟᱱᱟ᱾ ᱦᱮᱸ᱾ ᱴᱷᱤᱠ᱾ ᱟᱫᱚ ᱠᱟᱹᱢᱨᱩ ᱴᱷᱮᱱᱮᱢ ᱪᱟᱞᱟᱣᱱᱟ, ᱟᱫᱚ ᱪᱮᱫ ᱞᱮᱠᱟ ᱩᱱᱤ ᱫᱚᱭ ᱞᱟᱹᱭᱟᱫ ᱢᱮᱭᱟ? ᱞᱟᱹᱭ ᱟᱹᱫᱤᱧᱟ ᱚᱲᱟᱜ ᱠᱚᱨᱮ ᱜᱮ ᱢᱮᱱᱟᱜ᱾ ᱧᱮᱞ ᱠᱮᱫᱟᱢ, ᱧᱮᱞ ᱠᱮᱫᱟᱢ, ᱟᱢ ᱫᱚ ᱵᱟᱨᱦᱮ ᱨᱮᱢ ᱫᱚᱦᱚ ᱟᱠᱟᱫ ᱛᱟᱦᱮᱸ ᱠᱟᱱᱟ ᱢᱟᱞᱟ, ᱟᱨ ᱠᱟᱹᱢᱨᱩᱭ ᱞᱟᱹᱭᱟᱫ ᱢᱮᱭᱟ ᱚᱲᱟᱜ ᱨᱮ ᱢᱮᱱᱟᱜᱼᱟ᱾ ᱧᱮᱞ ᱠᱮᱫᱟᱢ, ᱧᱮᱞ ᱠᱮᱫᱟᱢ ᱵᱤᱴᱤ᱾ ᱟᱫᱚ ᱪᱮᱫ ᱮ ᱢᱮᱱ ᱠᱮᱫᱟ? ᱚᱲᱟᱜ ᱨᱮ ᱢᱮᱱᱟᱜᱼᱟ? ᱦᱮᱸ, ᱚᱲᱟᱜ ᱠᱚᱨᱮ ᱜᱮ ᱢᱮᱱᱟᱜᱼᱟ᱾ ᱚᱲᱟᱜ᱾ ᱜᱚᱡ ᱠᱤᱫᱤᱧᱟᱢ, ᱜᱚᱡ ᱠᱤᱫᱤᱧᱟᱢ᱾ ᱜᱚᱡ ᱠᱤᱫᱤᱧᱟᱢ? ᱱᱚᱣᱟ ᱤᱴᱟᱹᱢ ᱧᱮᱞ ᱫᱟ ᱥᱮ ᱵᱟᱝ? ᱤᱴᱟᱹ? ᱦᱮᱸ? ᱱᱚᱣᱟ ᱤᱴᱟᱹ ᱛᱮ ᱵᱚᱦᱚᱜ ᱞᱟᱝ ᱛᱤᱧ ᱜᱮᱜᱮᱨ ᱛᱟᱢᱟ᱾ ᱟᱲᱟᱜ ᱠᱟᱹᱧ᱾ ᱪᱮᱫ ᱵᱚᱞᱮᱢ ᱵᱩᱡᱽ ᱠᱮᱫᱟ ᱟᱢ ᱫᱚ? ᱠᱩᱢᱵᱽᱲᱩ ᱟᱠᱟᱫ ᱛᱟᱢᱟ ᱚᱱᱟᱛᱮ ᱠᱩᱢᱵᱽᱲᱩᱢ ᱢᱮᱛᱟᱹᱧᱟ? ᱟᱹᱨᱥᱤ ᱱᱟᱹᱠᱤᱡ ᱞᱮᱱ ᱜᱮ, ᱟᱫᱚ ᱢᱟᱞᱟ ᱠᱚᱧ ᱦᱚᱨᱚᱜᱟ ᱦᱟᱸᱜ᱾ ᱚᱱᱟ ᱢᱟᱞᱟ ᱱᱚᱰᱮᱧ ᱫᱚᱦᱚ ᱠᱟᱹᱛᱤᱧ᱾ ᱱᱤᱛᱚᱜ ᱫᱚ ᱱᱚᱣᱟ ᱥᱤᱛᱩᱝ ᱥᱤᱛᱩᱝ ᱜᱩᱨᱤᱡ ᱦᱟᱞᱟᱝ ᱤᱧ ᱪᱟᱞᱟᱜᱼᱟ᱾ ᱱᱤᱛᱚᱜ ᱫᱚ ᱧᱟᱢᱚᱜᱼᱟ᱾ ᱟᱨᱤᱧ ᱛᱟᱥᱮ ᱠᱟᱫᱟ, ᱚᱱᱟᱧ ᱟᱹᱜᱩ ᱛᱚᱨᱟᱭᱟ᱾ ᱨᱚᱦᱚᱲᱮᱱ ᱛᱤᱧᱟᱹ ᱡᱟᱹᱱᱤᱡ᱾ ᱦᱟᱯᱮᱧ ᱪᱟᱞᱟᱣ ᱞᱮᱱ ᱜᱮ᱾ ᱤᱥ, ᱚᱸᱰᱮ ᱢᱟᱞᱟᱭ ᱫᱚᱦᱚ ᱦᱚᱴᱚ ᱠᱟᱜᱼᱟᱭ᱾ ᱟᱡ ᱢᱟ ᱚᱠᱟ ᱛᱮᱪᱚᱭ ᱪᱟᱞᱟᱣ ᱟᱠᱟᱱ, ᱵᱷᱟᱜᱮ ᱱᱚᱰᱮ ᱟᱠᱟ ᱦᱚᱴᱚ ᱠᱟᱜᱼᱟ ᱢᱟᱞᱟ᱾ ᱱᱚᱣᱟ ᱢᱟᱞᱟ ᱫᱚ ᱪᱩᱠᱩᱭ ᱛᱟᱭᱟᱹᱧ ᱟᱨ ᱵᱟᱹᱧ ᱞᱟᱹᱭ ᱟᱭᱟ᱾ ᱦᱟᱯᱳᱭ᱾ ᱦᱮᱸ, ᱢᱚᱡᱟᱜ ᱨᱮᱭᱟᱜ ᱠᱟᱱᱟ ᱱᱚᱜᱼᱚᱭ᱾ ᱤᱧ ᱢᱟ ᱥᱟᱹᱨᱤᱜᱮ ᱢᱟᱞᱟ ᱦᱚᱸ ᱵᱟᱹᱱᱩᱜ ᱛᱤᱧᱟ ᱟᱨ ᱢᱟᱞᱟ ᱦᱚᱨᱚᱜ ᱵᱩᱜᱤᱛᱮ ᱥᱟᱱᱟᱭᱮᱫᱤᱧ ᱠᱟᱱ ᱛᱟᱦᱮᱱᱟ᱾ ᱱᱚᱣᱟ ᱢᱟᱞᱟ ᱜᱮ ᱤᱧ ᱪᱩᱠᱩᱭ ᱛᱟᱭᱟᱹᱧ ᱟᱨ ᱵᱟᱹᱧ ᱞᱟᱹᱭᱟ ᱞᱟᱹᱭ᱾ ᱪᱟᱞᱟᱣ ᱞᱮᱱ ᱜᱤᱧ᱾ ᱦᱮᱸ? ᱢᱟᱞᱟ ᱫᱚ ᱵᱚᱞᱮ ᱵᱟᱹᱧ ᱦᱚᱨᱚᱜ ᱞᱮᱫᱟ᱾ ᱮᱱᱟᱱ ᱚᱸᱰᱮ ᱜᱟᱱᱟᱰᱤ ᱴᱷᱮᱱ ᱱᱟᱹᱠᱤᱡᱚᱜ ᱠᱟᱱ ᱛᱟᱦᱮᱱᱟ᱾ ᱫᱩᱣᱟᱹᱨ ᱜᱟᱱᱟᱰᱤ ᱴᱷᱮᱱ ᱟᱠᱟᱣ ᱟᱠᱟᱫ ᱛᱟᱦᱮᱱᱟ᱾ ᱚᱸᱰᱮ ᱜᱤᱧ ᱵᱟᱹᱜᱤᱭᱮᱫᱟ᱾ ᱚᱠᱚᱭ ᱪᱚᱠᱚ ᱧᱟᱢ ᱠᱮᱫ ᱛᱤᱧᱟ ᱚᱱᱟ ᱢᱟᱞᱟ ᱫᱚ᱾ ᱪᱤᱠᱟᱹᱛᱮ ᱛᱚᱵᱮᱧ ᱫᱤᱥᱟᱹ ᱠᱮᱫᱟ? ᱡᱟᱹᱨᱩᱲ ᱠᱚ ᱧᱟᱢ ᱠᱮᱫ ᱛᱤᱧᱟ ᱚᱠᱚᱭ ᱪᱚ᱾ ᱩᱱᱤ ᱧᱟᱛᱟᱧ ᱮᱨᱟ ᱜᱮ, ᱟᱡ ᱦᱚᱯᱚᱱ ᱜᱚᱭ ᱦᱮᱡ ᱜᱚᱫᱚᱜ ᱛᱟᱞᱮᱭᱟ, ᱩᱱᱤ ᱪᱩᱨᱱᱤ ᱧᱚᱜ ᱜᱮᱛᱟ ᱞᱮᱭᱟ᱾ ᱡᱟᱦᱟᱱᱟᱜ ᱜᱮ ᱵᱟᱭ ᱧᱮᱞ ᱥᱟᱦᱟᱣᱟ᱾ ᱦᱟᱭ ᱨᱮ ᱦᱟᱭ, ᱦᱟᱭ ᱨᱮ, ᱤᱫᱤ ᱠᱮᱫ ᱛᱤᱧᱟᱭ ᱪᱮᱫ ᱪᱚ ᱩᱱᱤ ᱜᱮ ᱥᱮ ᱪᱮᱫ? ᱤᱧ ᱫᱚ ᱟᱨ ᱟᱪᱪᱷᱟ, ᱮᱠᱫᱚᱢ ᱫᱚᱨᱚᱵ ᱨᱮᱱᱟᱜ ᱤᱭᱟᱹ ᱠᱟᱱ ᱛᱤᱧᱟ ᱮᱱᱛᱮᱫ, ᱢᱟᱞᱟ ᱠᱟᱱ ᱛᱤᱧᱟ᱾ ᱱᱤᱛᱚᱜ ᱫᱚ ᱩᱱᱤ ᱫᱚ ᱞᱟᱹᱭᱟ? ᱵᱟᱭ ᱞᱟᱹᱭᱟ᱾ ᱟᱫᱚ ᱮᱱᱦᱚᱧ ᱪᱟᱞᱟᱜᱼᱟ᱾ ᱟᱪᱪᱷᱟ, ᱟᱫᱚ ᱚᱸᱰᱮ ᱵᱟᱹᱧ ᱧᱟᱢ ᱞᱮᱠᱷᱟᱱ ᱩᱱᱤᱧ ᱠᱩᱞᱤᱭᱮᱭᱟ᱾ ᱟᱨ ᱵᱟᱭ ᱞᱟᱹᱭ ᱞᱮᱠᱷᱟᱱ ᱫᱚ ᱪᱮᱫ ᱤᱧ ᱢᱮᱱᱟ? ᱮᱠᱫᱚᱢ ᱡᱷᱟᱜᱽᱲᱟᱜ ᱟᱹᱞᱤᱧ ᱱᱟᱦᱟᱜ, ᱮᱠᱫᱚᱢ ᱛᱤᱱᱟᱹᱜ ᱪᱚ ᱮᱠᱫᱚᱢ᱾ ᱩᱱᱤ ᱢᱟ ᱚᱭᱥᱮ ᱛᱮᱦᱚᱸ ᱨᱟᱸᱜᱟᱜ ᱜᱮᱭᱟ᱾ ᱦᱟᱯᱮᱧ ᱪᱟᱞᱟᱣ ᱞᱮᱱ᱾ ᱵᱟᱹᱱᱩᱜᱼᱟ᱾ ᱱᱚᱸᱰᱮ ᱜᱤᱧ ᱟᱠᱟ ᱞᱮᱫᱟ ᱱᱚᱣᱟ ᱢᱟᱞᱟ ᱫᱚ᱾ ᱱᱚᱸᱰᱮ ᱜᱤᱧ ᱫᱤᱥᱟᱹᱭᱮᱫ ᱠᱟᱱ, ᱱᱚᱸᱰᱮᱧ ᱟᱠᱟ ᱞᱮᱫᱟ᱾ ᱵᱟᱹᱱᱩᱜᱼᱟ᱾ ᱟᱨᱮ, ᱟᱨ ᱱᱤᱛᱚᱜ ᱫᱚ ᱤᱧᱨᱮᱱ ᱵᱟᱵᱟ ᱦᱚᱲ ᱦᱚᱸ ᱵᱟᱭ ᱠᱤᱨᱤᱧ ᱵᱟᱲᱟᱣᱟᱹᱧᱟ᱾ ᱤᱧ ᱫᱚ ᱦᱟᱭ ᱨᱮ ᱦᱟᱭ, ᱤᱱᱟᱹᱜ ᱫᱟᱢ ᱛᱮᱞᱤᱧ ᱠᱤᱨᱤᱧ ᱞᱮᱫᱟ᱾ ᱛᱤᱱᱟᱹᱜ ᱡᱚᱨ ᱢᱚᱴ ᱛᱮ ᱠᱟᱹᱢᱤ ᱠᱟᱛᱮ, ᱯᱟᱭᱥᱟ ᱠᱟᱛᱮ ᱞᱤᱧ ᱠᱤᱨᱤᱧ ᱞᱮᱫᱟ ᱚᱱᱟ ᱢᱟᱞᱟ᱾ ᱮᱠᱫᱚᱢ ᱟᱹᱰᱤ ᱦᱚᱨᱚᱜ ᱥᱚᱠ ᱟᱹᱫᱤᱧ ᱛᱟᱦᱮᱱᱟ, ᱚᱱᱟᱛᱮ ᱠᱤᱨᱤᱧ ᱟᱹᱫᱤᱧ ᱛᱟᱦᱮᱱᱟ᱾ ᱱᱤᱛᱚᱜ ᱫᱚ ᱵᱟᱭ ᱠᱤᱨᱤᱧ ᱵᱟᱲᱟᱣᱟᱹᱧᱟ ᱱᱟᱦᱟᱜ᱾ ᱮᱠᱫᱚᱢ ᱤᱧᱨᱮᱱ ᱵᱟᱵᱟ ᱦᱚᱲ ᱦᱚᱸᱭ ᱮᱜᱮᱨᱤᱧᱟ᱾ ᱟᱨ ᱱᱤᱛᱚᱜ ᱫᱚ ᱚᱠᱟ ᱞᱮᱠᱟᱛᱮ ᱱᱩᱭ ᱧᱟᱛᱟ ᱮᱨᱟ ᱦᱚᱧ ᱠᱩᱞᱤᱭᱮᱭᱟ, ᱟᱹᱰᱤ ᱟᱸᱴ ᱛᱮ ᱨᱟᱸᱜᱟᱜ ᱛᱮ, ᱡᱟᱦᱟᱱᱟᱜ ᱜᱮᱢ ᱠᱩᱞᱤᱭᱮᱭᱟ ᱥᱮ, ᱮᱠᱫᱚᱢᱮ ᱨᱟᱸᱜᱟᱜᱼᱟ᱾ ᱠᱟᱡᱟᱠ ᱮ ᱨᱟᱸᱜᱟᱜᱼᱟ, ᱟᱡ ᱜᱮ ᱮᱜᱮᱨᱤᱧᱟ ᱟᱡ ᱫᱚ᱾ ᱟᱫᱚ ᱮᱱᱦᱚᱸ ᱪᱤᱠᱟᱹᱭᱟᱢ, ᱠᱩᱞᱤ ᱫᱚ ᱡᱟᱹᱨᱩᱲ ᱠᱟᱱ ᱜᱮᱭᱟ᱾ ᱠᱩᱞᱤ ᱞᱮᱜᱟᱭᱮᱭᱟᱹᱧ, ᱪᱮᱫ ᱱᱟᱦᱟᱜ ᱮ ᱢᱤᱛᱟᱹᱧᱟ᱾ ᱦᱟᱯᱮᱧ ᱪᱟᱞᱟᱣ ᱞᱮᱱ᱾ ᱮᱠᱫᱚᱢ ᱫᱟᱜ ᱦᱚᱸ ᱛᱮᱛᱟᱝ ᱫᱤᱧ ᱠᱟᱱᱟ, ᱵᱟᱹᱧ ᱧᱩᱭᱟ᱾ ᱮᱠᱫᱚᱢ ᱚᱱᱟᱜᱤᱧ ᱠᱩᱞᱤ ᱞᱟᱦᱟᱭᱮᱭᱟ᱾ ᱱᱚᱣᱟ ᱢᱟᱞᱟ ᱫᱚ ᱢᱚᱡᱽ ᱛᱤᱧ ᱫᱚᱦᱚ ᱠᱟᱜᱼᱟ, ᱵᱟᱹᱧ ᱦᱚᱨᱚᱜ ᱦᱟᱛᱟᱲᱟ᱾ ᱱᱚᱣᱟ ᱫᱚᱧ ᱵᱮᱱᱟᱣ ᱯᱷᱮᱨᱟᱜ ᱦᱚᱪᱚᱭᱟ, ᱟᱨᱦᱚᱸ ᱛᱷᱚᱲᱟ ᱦᱟᱸᱜ ᱤᱧ ᱡᱩᱴᱤᱡᱼᱟ ᱱᱚᱣᱟ ᱨᱮ, ᱟᱨᱤᱧ ᱵᱮᱱᱟᱣ ᱯᱷᱮᱨᱟᱜ ᱦᱚᱪᱚᱭᱟ, ᱛᱚᱵᱮᱧ ᱦᱚᱨᱚᱜᱟ᱾ ᱚᱱᱠᱟ ᱢᱟ ᱦᱟᱸᱜ ᱱᱚᱝᱠᱟ ᱨᱮᱢᱟ ᱧᱮᱞ ᱴᱷᱤᱠ ᱦᱟᱸᱜ ᱢᱮᱱᱟ ᱦᱟᱸᱜ ᱤᱧᱟᱹᱜ ᱢᱟᱞᱟ ᱠᱟᱱ ᱜᱮᱭᱟ, ᱫᱚᱦᱚ ᱠᱟᱜ ᱟᱹᱧ᱾ ᱟᱨ ᱠᱩᱞᱤᱭᱤᱧ ᱨᱮᱦᱚᱸ ᱞᱟᱹᱭ ᱜᱮ ᱵᱟᱹᱧ ᱞᱟᱹᱭ ᱟᱭᱟ᱾ ᱚᱠᱟᱭ ᱱᱟᱯᱮ? ᱚ, ᱟᱢᱮᱢ ᱦᱚᱦᱚᱭᱮᱫᱟ ᱫᱤ? ᱦᱮᱸ᱾ ᱢᱟ ᱫᱩᱲᱩᱵ ᱡᱤᱨᱟᱹᱜ ᱢᱮ᱾ ᱦᱮᱸ, ᱡᱤᱨᱟᱹᱣ ᱜᱮ᱾ ᱚᱠᱟ ᱥᱮᱫ ᱪᱚ ᱛᱚᱵᱮᱢ ᱦᱮᱡ ᱮᱱ ᱛᱤᱦᱤᱧ ᱫᱚ? ᱱᱚᱛᱮ ᱜᱮ ᱦᱮᱡ ᱠᱟᱹᱱᱟᱹᱧ ᱟᱯᱮ ᱥᱮᱫ ᱜᱮ᱾ ᱚ᱾ ᱪᱮᱫ ᱠᱚᱯᱮ ᱪᱤᱠᱟᱹ ᱵᱟᱲᱟᱭᱮᱫᱟ ᱟᱫᱚ? ᱪᱮᱫ ᱦᱚᱸ ᱵᱟᱝ, ᱪᱮᱫ ᱮᱢ ᱪᱤᱠᱟᱹᱭᱟ? ᱦᱮᱸ᱾ ᱚᱲᱟᱜ ᱠᱚᱨᱮ ᱜᱮ, ᱥᱤᱛᱩᱝ ᱦᱚᱸ ᱱᱚᱜᱼᱚᱭ ᱵᱩᱜᱤᱛᱮ ᱥᱤᱛᱩᱝ ᱠᱟᱱᱟ᱾ ᱱᱟ ᱯᱚᱱᱴᱤ, ᱟᱫᱚ ᱮᱱᱟᱱᱚᱜ ᱚᱸᱰᱮ ᱫᱩᱣᱟᱹᱨ ᱴᱷᱮᱡ ᱟᱨ ᱵᱟᱠᱤᱧ ᱱᱟᱹᱠᱤᱡᱚᱜ ᱠᱟᱱ᱾ ᱟᱨ ᱱᱟᱹᱠᱤᱡ ᱵᱟᱲᱟᱭᱱᱟᱹᱧ, ᱟᱨ ᱢᱟᱞᱟ ᱫᱚ ᱵᱚᱞᱮ ᱚᱸᱰᱮ ᱫᱩᱣᱟᱹᱨ ᱴᱷᱮᱡ ᱤᱧ ᱫᱚᱦᱚ ᱠᱟᱫᱟ᱾ ᱫᱚᱦᱚ ᱠᱟᱹᱫᱟᱹᱧ, ᱟᱫᱚ ᱵᱚᱞᱮᱧ ᱢᱮᱱᱫᱟ, ᱱᱟᱹᱠᱤᱡᱚᱜ ᱟᱹᱧ ᱟᱨ ᱵᱚᱞᱮ ᱜᱩᱨᱤᱡ ᱦᱟᱞᱟᱝ ᱤᱧ ᱪᱟᱞᱟᱜᱼᱟ, ᱢᱟᱞᱟ ᱠᱚᱧ ᱦᱚᱨᱚᱜᱟ ᱵᱚᱞᱮ, ᱱᱟᱹᱠᱤᱡᱚᱜ ᱟᱹᱧ ᱟᱨ ᱢᱟᱞᱟ ᱠᱚᱧ ᱦᱚᱨᱚᱜᱟ ᱟᱨ ᱜᱩᱨᱤᱡ ᱦᱟᱞᱟᱝ ᱤᱧ ᱪᱟᱞᱟᱜᱼᱟ᱾ ᱦᱮᱸ᱾ ᱢᱟᱧ ᱱᱟᱹᱠᱤᱡ ᱮᱱ, ᱟᱨ ᱚᱱᱟ ᱱᱟᱹᱠᱤᱡ ᱵᱟᱲᱟᱭᱱᱟᱹᱧ ᱟᱠᱵᱟᱨ, ᱦᱮᱸ᱾ ᱟᱨ ᱚᱱᱟ ᱢᱟᱞᱟ ᱢᱟ ᱵᱟᱹᱧ ᱦᱚᱨᱚᱜ ᱞᱮᱫ᱾ ᱚᱸᱰᱮ ᱜᱤᱧ ᱵᱟᱹᱜᱤ ᱦᱚᱴᱚᱣᱟᱜ ᱢᱟᱧ ᱪᱟᱞᱟᱣᱮᱱ᱾ ᱦᱮᱸ, ᱦᱮᱸ᱾ ᱟᱫᱚᱢ ᱩᱪᱟᱹᱲ ᱛᱟᱱᱮᱡ ᱞᱮᱱᱟ, ᱟᱫᱚ ᱧᱟᱢ ᱛᱟᱱᱮᱡ ᱟᱠᱟᱫ ᱛᱤᱧᱟᱢ? ᱵᱟ, ᱤᱧ ᱫᱚ ᱢᱟᱞᱟ ᱠᱚᱫᱚ ᱵᱟᱹᱧ ᱟᱹᱜᱩ ᱟᱠᱟᱫ ᱛᱟᱢᱟ᱾ ᱦᱮᱸ, ᱚᱠᱟ ᱨᱮᱪᱚᱢ ᱪᱤᱠᱟ ᱟᱠᱟᱫ ᱡᱟᱹᱱᱤᱡ, ᱤᱧ ᱴᱷᱮᱡ ᱵᱚᱞᱮ ᱢᱟᱞᱟ ᱠᱩᱞᱤᱭᱮᱢ ᱦᱮᱡ ᱠᱟᱱᱟ᱾ ᱠᱚᱴᱷᱤᱱ ᱤᱧ ᱫᱚ ᱟᱢᱟᱜ ᱢᱟᱞᱟ ᱵᱚᱞᱮᱧ ᱤᱭᱟᱹᱭ ᱛᱟᱢ, ᱟᱹᱜᱩᱭ ᱛᱟᱢ᱾ ᱤᱧ ᱫᱚ ᱵᱟᱹᱧ ᱧᱮᱞ ᱟᱠᱟᱫᱼᱟ ᱧᱮᱞ ᱦᱚᱸ᱾ ᱵᱟᱝ ᱦᱚᱯᱚᱱ ᱴᱤ, ᱟᱫᱚ ᱵᱚᱞᱮᱢ ᱟᱹᱜᱩ ᱡᱟᱦᱟᱱ ᱠᱟᱜ ᱠᱷᱟᱡ, ᱚᱱᱟ ᱵᱚᱞᱮᱢ ᱧᱟᱢ ᱛᱟᱱᱮᱡ ᱟᱠᱟᱫ ᱠᱷᱟᱡ ᱵᱚᱞᱮ, ᱚᱱᱟ ᱦᱟᱨᱚᱱ ᱫᱚ ᱵᱚᱞᱮᱧ ᱮᱢᱟᱢᱟ᱾ ᱪᱮᱫ ᱦᱟᱨᱚᱱ ᱮᱢ ᱮᱢᱟᱣᱟᱹᱧᱟ? ᱪᱮᱫ? ᱢᱮᱛᱟᱢ ᱠᱟᱹᱱᱟᱹᱧ ᱵᱟᱹᱧ ᱟᱹᱜᱩ ᱟᱠᱟᱫᱼᱟ ᱤᱧ ᱫᱚ ᱢᱟᱞᱟ ᱫᱚ, ᱟᱨᱦᱚᱸᱢ ᱢᱮᱱᱫᱟ ᱦᱟᱨᱚᱱᱤᱧ ᱮᱢᱟᱢᱟ᱾ ᱧᱮᱞ ᱠᱟᱫᱤᱧ ᱞᱮᱠᱟᱢ ᱨᱚᱲ ᱮᱫᱟ᱾ ᱟᱢ ᱫᱚ ᱠᱩᱞᱤ ᱡᱚᱝ ᱮᱢ ᱦᱮᱡ ᱠᱟᱱᱟ ᱥᱮ ᱱᱚᱰᱮ ᱡᱷᱚᱜᱽᱲᱟᱜ ᱮᱢ ᱦᱮᱡ ᱠᱟᱱᱟ, ᱦᱮᱸ? ᱚᱠᱟ ᱨᱮᱪᱚ ᱢᱟᱞᱟᱢ ᱪᱤᱠᱟᱹ ᱟᱠᱟᱫ ᱪᱚ, ᱪᱤᱞᱤ ᱦᱮᱨᱮᱞ ᱪᱩᱠᱩᱨᱤᱡ ᱤᱭᱟᱹ ᱨᱮᱡ ᱟᱠᱟᱫ ᱢᱮᱭᱟ, ᱤᱧ ᱴᱷᱮᱡ ᱢᱟᱞᱟ ᱠᱩᱞᱤ ᱵᱚᱞᱮᱢ ᱦᱤᱡᱩᱜ ᱠᱟᱱᱟ᱾ ᱡᱷᱚᱜᱽᱲᱟᱜ ᱫᱚ ᱵᱟᱹᱧ ᱦᱮᱡ ᱟᱠᱟᱱᱟ, ᱠᱩᱞᱤᱭᱮᱫ ᱢᱤᱭᱟᱹᱧ᱾ ᱟᱢ ᱫᱚ ᱱᱚᱝᱠᱟ ᱜᱮ ᱤᱧ ᱫᱚ ᱡᱟᱦᱟᱱᱟᱜ ᱜᱮ ᱢᱮᱛᱟᱹᱧᱟ᱾ ᱱᱚᱣᱟᱢ ᱤᱫᱤ ᱟᱠᱟᱫ ᱛᱤᱧᱟᱹ ᱦᱟᱸᱜ᱾ ᱤᱧ ᱫᱚ ᱵᱟᱹᱧ ᱟᱹᱜᱩ ᱟᱠᱟᱫᱼᱟ, ᱟᱨᱦᱚᱸ ᱢᱮᱛᱟᱹᱧ ᱠᱟᱱᱟ ᱞᱟᱹᱭ ᱠᱟᱹᱛᱟᱹᱧ ᱢᱮ᱾ ᱟᱹᱜᱩ ᱟᱠᱟᱫ ᱚᱱᱟᱛᱮ ᱧᱮᱞ ᱠᱟᱜ ᱞᱮᱠᱟᱢ ᱨᱚᱲ ᱮᱫᱟ᱾ ᱟᱢ ᱫᱚ ᱱᱚᱰᱮ ᱫᱚ ᱡᱷᱚᱜᱽᱲᱟᱢ ᱦᱮᱡ ᱟᱠᱟᱱᱟ ᱵᱟᱝ? ᱚᱠᱚᱭ ᱛᱚᱵᱮ ᱠᱚ ᱤᱫᱤᱭᱟ? ᱡᱟᱦᱟᱱᱟᱜ ᱜᱮ ᱟᱫᱚᱜ ᱛᱟᱢ, ᱠᱷᱟᱹᱞᱤ ᱟᱢ ᱫᱚ ᱤᱧ ᱜᱮᱢ ᱢᱮᱛᱟᱹᱧᱟ᱾ ᱤᱧ ᱴᱷᱮᱡ ᱜᱮᱢ ᱫᱟᱹᱲ ᱟᱹᱜᱩᱭᱟ ᱠᱩᱞᱤ᱾ ᱚᱱᱟ ᱵᱚᱫᱚᱞ ᱫᱚ ᱮᱠᱫᱚᱢᱤᱧ ᱮᱢᱟᱢᱟ᱾ ᱚᱱᱟ ᱵᱚᱫᱚᱞ ᱫᱚᱧ ᱯᱚᱭᱥᱟᱧ ᱮᱢᱟᱢᱟ ᱮᱱᱛᱮ᱾ ᱤᱧ ᱫᱚᱧ ᱢᱮᱛᱟᱢ ᱠᱟᱱᱟ, ᱤᱧ ᱫᱚ ᱵᱟᱹᱧ ᱧᱮᱞ ᱟᱠᱟᱫ ᱛᱟᱢᱟ ᱟᱢᱟᱜ ᱤᱭᱟᱹ ᱢᱟᱞᱟ ᱫᱚ᱾ ᱟᱨᱦᱚᱸᱢ ᱢᱮᱱᱫᱟ ᱯᱚᱭᱥᱟᱧ ᱮᱢᱟᱢᱟ᱾ ᱦᱮᱸ? ᱧᱮᱞ ᱟᱠᱟᱫ ᱞᱮᱠᱟᱢ ᱨᱚᱲ ᱫᱟᱲᱮᱭᱟᱜ ᱠᱟᱱᱟ ᱠᱟᱹᱴᱤᱡ᱾ ᱡᱟᱦᱟᱱᱟᱜ ᱜᱮ ᱟᱫᱚᱜ ᱛᱟᱢ, ᱟᱢ ᱫᱚ ᱤᱧ ᱜᱮᱢ ᱫᱚᱥᱟᱹᱧᱟ, ᱤᱧ ᱜᱮ᱾ ᱵᱟᱢ ᱧᱟᱢ ᱠᱟᱫ ᱛᱤᱧᱟ ᱛᱚᱵᱮ? ᱤᱧ ᱫᱚ ᱵᱟᱹᱧ ᱧᱮᱞ ᱟᱠᱟᱫ ᱛᱟᱢᱟ ᱟᱢᱟᱜ ᱢᱟᱞᱟ ᱫᱚ᱾ ᱚᱠᱟ ᱨᱮᱪᱚᱢ ᱪᱤᱠᱟ ᱟᱠᱟᱫ, ᱱᱤᱝᱠᱟᱱ ᱦᱚᱲ ᱴᱷᱮᱡ ᱠᱩᱞᱤᱢ ᱦᱮᱡ ᱠᱟᱱᱟ ᱵᱚᱞᱮ᱾ ᱦᱮᱸ ᱮᱱᱛᱮ, ᱟᱢᱜᱮ ᱚᱲᱟᱜ ᱠᱚᱨᱮ ᱢᱟᱢ ᱛᱟᱦᱮᱸ ᱵᱟᱲᱟᱜ, ᱟᱫᱚ ᱚᱱᱮ ᱚᱸᱰᱮ ᱜᱮᱛᱚ ᱫᱩᱣᱟᱹᱨ ᱴᱷᱮᱡ ᱜᱤᱧ ᱫᱚᱦᱚ ᱞᱮᱫᱟ᱾ ᱟᱫᱚ ᱤᱧ ᱛᱟᱦᱮᱱ ᱠᱷᱟᱡ ᱫᱚ ᱤᱧ ᱜᱮ ᱛᱚᱵᱮᱧ ᱠᱩᱢᱵᱽᱲᱩ ᱠᱮᱫ ᱛᱟᱢᱟ? ᱦᱮᱸ? ᱤᱧ ᱜᱮᱧ ᱠᱩᱢᱵᱽᱲᱩ ᱠᱮᱫ ᱛᱟᱢᱟ? ᱧᱮᱞ ᱠᱟᱫᱤᱧ ᱞᱮᱠᱟᱢ ᱨᱚᱲ ᱫᱟᱲᱮᱭᱟᱜ ᱠᱟᱱᱟ ᱟᱢ ᱦᱚᱸ᱾ ᱟᱢ ᱫᱚ ᱡᱷᱚᱜᱽᱲᱟᱜ ᱥᱟᱱᱟᱭᱮᱫ ᱢᱮᱭᱟ, ᱚᱱᱟᱛᱮ ᱱᱚᱰᱮ ᱫᱚ ᱠᱩᱞᱤ ᱫᱚᱢ ᱦᱮᱡ ᱟᱠᱟᱱᱟ ᱤᱧ ᱴᱷᱮᱡ ᱫᱚ, ᱵᱟᱝ? ᱡᱷᱚᱜᱽᱲᱟᱜ ᱫᱚ ᱪᱮᱫ ᱥᱟᱱᱟᱧᱟ ᱯᱚᱱᱴᱤ, ᱢᱟᱞᱟᱧ ᱠᱩᱞᱤᱭᱮᱫ ᱢᱮᱭᱟ᱾ ᱟᱫᱚᱧ ᱢᱮᱛᱟᱢ ᱠᱟᱱᱟ ᱵᱟᱹᱧ ᱟᱹᱜᱩ ᱟᱠᱟᱫ ᱛᱟᱢᱟ, ᱟᱨᱦᱚᱸ ᱢᱮᱱᱫᱟ ᱵᱚᱞᱮᱧ ᱠᱩᱞᱤᱭᱮᱫ ᱢᱮᱭᱟ᱾ ᱪᱮᱫ ᱮᱢ ᱠᱩᱞᱤᱭᱤᱧᱟ ᱪᱮᱫ? ᱦᱮᱸ? ᱪᱮᱫ ᱮᱢ ᱠᱩᱞᱤᱭᱤᱧᱟ? ᱧᱮᱞ ᱠᱟᱜ ᱞᱮᱠᱟ ᱮᱠᱫᱚᱢ ᱵᱚᱞᱮ ᱱᱚᱰᱮ ᱠᱩᱞᱤ ᱵᱚᱞᱮᱢ ᱦᱮᱡ ᱟᱠᱟᱱᱟ ᱟᱢ ᱫᱚ, ᱵᱟᱝ? ᱪᱟᱞᱟᱜ ᱢᱮ, ᱤᱧ ᱫᱚ ᱟᱞᱚᱢ ᱠᱩᱞᱤ ᱵᱟᱲᱟᱭᱤᱧᱟ᱾ ᱟᱨ ᱟᱢᱟᱜ ᱢᱟᱞᱟ ᱫᱚ ᱤᱧ ᱫᱚ ᱵᱟᱹᱧ ᱧᱮᱞ ᱟᱠᱟᱫ᱾ ᱟᱢᱟᱜ ᱜᱮ ᱢᱟᱞᱟ ᱫᱚ ᱦᱮᱱᱟᱜ ᱛᱟᱢᱟ ᱥᱟᱫᱷᱮ ᱨᱮᱫᱚ, ᱤᱧᱟᱹᱜ ᱢᱟᱞᱟ ᱢᱟ ᱵᱟᱹᱱᱩᱜ ᱛᱤᱧ ᱪᱚ, ᱵᱟᱝ? ᱠᱷᱟᱡ ᱫᱚ ᱠᱟᱹᱢᱤ ᱠᱟᱛᱮ ᱞᱤᱧ ᱠᱤᱨᱤᱧ ᱞᱮᱫᱟ, ᱠᱟᱹᱢᱤ ᱞᱮᱫᱟᱞᱤᱧ᱾ ᱪᱮᱫᱟᱜ ᱫᱚ ᱵᱟᱹᱧ ᱵᱷᱟᱵᱽᱱᱟᱜᱼᱟ ᱮᱱᱛᱮ? ᱚᱠᱟ ᱨᱮᱪᱚᱢ ᱪᱤᱠᱟᱹ ᱟᱠᱟᱫᱟ? ᱱᱚᱰᱮ ᱠᱩᱞᱤᱢ ᱦᱮᱡ ᱟᱠᱟᱱᱟ ᱵᱚᱞᱮ᱾ ᱠᱟᱹᱢᱤ ᱠᱟᱛᱮᱢ ᱦᱟᱛᱟᱣ ᱟᱠᱟᱫ ᱪᱟᱦᱮ ᱡᱟᱦᱟᱱ ᱠᱟᱛᱮᱢ ᱦᱟᱛᱟᱣ ᱟᱠᱟᱫ, ᱤᱧ ᱫᱚ ᱪᱮᱫ ᱮᱢ ᱟᱸᱡᱚᱢ ᱵᱟᱲᱟᱣᱟᱹᱧ ᱠᱟᱱᱟ? ᱦᱮᱸ? ᱪᱮᱫ ᱮᱢ ᱟᱸᱡᱚᱢᱟᱹᱧ ᱠᱟᱱᱟ ᱤᱧ ᱫᱚ? ᱟᱫᱚᱧ ᱠᱩᱞᱤᱭᱮᱫ ᱢᱮᱭᱟ, ᱟᱫᱚ ᱚᱱᱟ ᱵᱚᱫᱚᱞ ᱢᱟᱧ ᱢᱮᱱᱮᱫ ᱠᱟᱱ ᱵᱚᱞᱮ, ᱢᱮᱱᱟᱜ ᱠᱷᱟᱡ ᱫᱚ ᱞᱟᱹᱭ ᱠᱟᱹᱛᱤᱧ ᱢᱮ, ᱯᱚᱭᱥᱟᱧ ᱮᱢᱟᱢᱟ ᱱᱟᱦᱟᱜ᱾ ᱟᱨᱦᱚᱸ ᱚᱱᱟ ᱜᱮᱢ ᱢᱮᱱᱫᱟ, ᱯᱚᱭᱥᱟᱧ ᱮᱢᱟᱢᱟ ᱦᱟᱸᱜ? ᱛᱤᱱᱟᱹᱜ ᱱᱩᱭ ᱫᱚ, ᱤᱧ ᱫᱚ ᱵᱚᱞᱮ ᱧᱮᱞ ᱠᱟᱫᱤᱧ ᱞᱮᱠᱟ ᱮᱠᱫᱚᱢ ᱵᱚᱞᱮ ᱟᱭᱳ ᱫᱚ ᱤᱧ ᱴᱷᱮᱱ ᱠᱩᱞᱤᱢ ᱦᱮᱡ ᱠᱟᱱᱟ, ᱠᱩᱞᱤᱢ ᱦᱮᱡ ᱠᱟᱱᱟ, ᱠᱩᱞᱤ, ᱠᱩᱞᱤ, ᱪᱮᱫ ᱮᱢ ᱵᱩᱡᱽ ᱠᱮᱫᱟ ᱵᱚᱞᱮ, ᱦᱮᱸ? ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱱᱚᱰᱮ ᱫᱚ ᱤᱧ ᱴᱷᱮᱱ ᱫᱚ ᱠᱩᱞᱤ ᱫᱚ ᱟᱞᱚᱢ ᱦᱤᱡᱩᱜᱼᱟ᱾ ᱤᱧ ᱫᱚ ᱪᱮᱫ ᱮᱢ ᱠᱩᱞᱤ ᱵᱟᱲᱟᱭᱤᱫᱤᱧ ᱠᱟᱱᱟ? ᱢᱟᱞᱟ ᱠᱩᱞᱤ ᱵᱚᱞᱮᱢ ᱦᱮᱡ ᱟᱠᱟᱱᱟ ᱱᱚᱰᱮ? ᱞᱟᱡᱟᱣ ᱵᱟᱹᱱᱩᱜ ᱛᱟᱢᱟ? ᱤᱧ ᱜᱮ ᱡᱟᱦᱟᱱᱟᱜ ᱜᱮ ᱟᱫᱚᱜ ᱛᱟᱢ, ᱤᱧ ᱜᱮ ᱵᱚᱞᱮ ᱢᱮᱛᱟᱹᱣᱟᱹᱧᱟ᱾ ᱟᱢ ᱫᱚ ᱦᱚᱯᱚᱱ ᱴᱤ, ᱡᱟᱦᱟᱱᱟᱜ ᱜᱮ ᱤᱧ ᱫᱚᱢ ᱮᱜᱮᱨᱤᱧᱟ᱾ ᱟᱢ ᱫᱚ ᱨᱚᱲ ᱨᱮᱱᱟᱜ ᱦᱚᱸ ᱵᱩᱡᱽ ᱨᱮᱱᱟᱜ ᱥᱩᱡᱽ ᱵᱟᱹᱱᱩᱜ ᱛᱟᱢᱟ᱾ ᱟᱢᱟᱜ ᱫᱚ ᱛᱤᱱᱟᱹᱜ ᱵᱩᱡᱽ ᱥᱩᱡᱽ ᱦᱮᱱᱟᱜ ᱛᱟᱢᱟ, ᱦᱮᱸ? ᱧᱮᱞ ᱠᱟᱫᱤᱧ ᱞᱮᱠᱟ ᱮᱠᱫᱚᱢ ᱫᱟᱹᱲ ᱟᱹᱜᱩ ᱟᱠᱟᱫ ᱵᱚᱞᱮ ᱱᱚᱰᱮ ᱠᱩᱞᱤ᱾ ᱢᱟᱞᱟ ᱟᱫᱚᱜ ᱛᱟᱭᱟ, ᱪᱮᱫ ᱟᱫᱚᱜ ᱛᱟᱭᱟ? ᱟᱢᱟᱜ ᱢᱟᱞᱟ ᱜᱮ ᱥᱮ? ᱛᱤᱱᱟᱹᱜ ᱮᱢ ᱨᱟᱸᱜᱟᱣᱱᱟ? ᱤᱧ ᱫᱚ ᱵᱟᱝ ᱦᱟᱹᱥᱩᱭᱤᱫᱤᱧ ᱠᱟᱱᱟ, ᱚᱱᱠᱟᱱ ᱠᱟᱛᱷᱟᱢ ᱢᱮᱛᱟᱹᱧᱟ? ᱪᱮᱫ ᱞᱮᱠᱟᱱ ᱠᱟᱛᱷᱟᱢ ᱢᱮᱱ ᱠᱟᱣᱫᱤᱧᱟ? ᱫᱤᱥᱟᱹᱭᱮᱫ ᱠᱟᱱ ᱜᱮᱭᱟᱢ? ᱟᱢᱮᱢ ᱢᱮᱱ ᱠᱟᱣᱫᱤᱧᱟ᱾ ᱟᱨ ᱟᱢ ᱫᱚ? ᱚᱠᱚᱭ ᱦᱮᱨᱮᱞ ᱫᱮᱭᱟ ᱥᱮᱫ ᱠᱟᱜ? ᱚᱠᱚᱭ ᱦᱮᱨᱮᱞ ᱠᱚ ᱨᱮᱡ ᱠᱟᱜ ᱢᱮᱭᱟ, ᱚᱱᱠᱟᱢ ᱢᱮᱛᱟᱹᱧ ᱠᱟᱱᱟ, ᱚᱱᱠᱟᱢ ᱢᱮᱛᱟᱹᱧᱟ? ᱛᱚᱵᱮ ᱫᱚ ᱪᱮᱠᱟ ᱞᱟᱹᱜᱤᱫ ᱤᱧ ᱴᱷᱮᱱ ᱫᱚ ᱠᱩᱞᱤ ᱫᱚᱢ ᱦᱮᱡ ᱠᱟᱱᱟ? ᱪᱮᱫ ᱞᱟᱹᱜᱤᱫ ᱛᱚᱵᱮᱢ ᱦᱮᱡ ᱠᱟᱱᱟ ᱠᱩᱞᱤ ᱫᱚ? ᱫᱚᱢ ᱧᱮᱞ ᱠᱟᱫᱤᱧ ᱞᱮᱠᱟ ᱟᱢ ᱦᱚᱸ ᱵᱚᱞᱮ ᱢᱮᱱ ᱫᱟ ᱵᱚᱞᱮ ᱤᱛᱠᱤᱨ ᱠᱟᱜ ᱛᱤᱧᱟᱹ ᱢᱟᱞᱟ, ᱚᱱᱠᱟ ᱢᱮᱛᱟᱹᱧᱟ, ᱚᱱᱠᱟ ᱢᱮᱛᱟᱹᱧᱟ, ᱚᱱᱠᱟ ᱢᱮᱛᱟᱹᱧᱟ᱾ ᱦᱮᱸ? ᱪᱟᱞᱟᱜ ᱢᱮ, ᱤᱧ ᱫᱚ ᱟᱞᱚᱢ ᱠᱩᱞᱤ ᱵᱟᱲᱟᱭᱤᱧᱟ᱾ ᱢᱟᱞᱟ ᱟᱫᱚᱜ ᱠᱟᱱ ᱛᱟᱢᱟ᱾ ᱠᱩᱞᱤ ᱵᱚᱞᱮ ᱱᱚᱰᱮᱢ ᱫᱟᱹᱲ ᱟᱹᱜᱩ ᱠᱟᱫᱟ᱾ ᱛᱤᱱᱟᱹᱜ ᱵᱚᱞᱮ ᱠᱩᱢᱵᱽᱲᱩ ᱵᱚᱞᱮ ᱥᱟᱡᱟᱣ ᱠᱤᱫᱤᱧᱟ ᱤᱧ ᱫᱚ᱾ ᱱᱤᱝᱠᱟᱱ ᱦᱚᱲ ᱜᱮ ᱠᱷᱟᱹᱞᱤ ᱧᱮᱞ ᱩᱨᱤᱡ ᱠᱟᱱᱟ᱾ ᱴᱷᱤᱠ ᱜᱮᱭᱟ, ᱟᱞᱚᱢ ᱞᱟᱹᱭ ᱠᱟᱹᱛᱤᱧᱟ᱾ ᱱᱤᱛᱚᱜ ᱤᱧ ᱪᱟᱞᱟᱜ ᱠᱟᱱᱟ ᱛᱟᱢᱨᱩ ᱴᱷᱮᱱ᱾ ᱪᱟᱞᱟᱜ ᱢᱮ ᱫᱩ᱾ ᱛᱟᱢᱨᱩ ᱴᱷᱮᱱ ᱪᱟᱞᱟᱜ ᱠᱟᱱᱟ, ᱧᱮᱞ ᱦᱚᱪᱚᱭᱮᱫ ᱠᱟᱹᱱᱟᱹᱧ᱾ ᱧᱮᱞ? ᱴᱷᱤᱠ ᱜᱮᱭᱟ, ᱵᱟᱢ ᱞᱟᱹᱭ ᱠᱟᱹᱛᱤᱧ ᱠᱟᱱᱟ᱾ ᱱᱤᱛ ᱠᱟᱢᱨᱩ ᱴᱷᱮᱱ ᱪᱟᱞᱟᱜᱼᱟ᱾ ᱟᱨ ᱠᱟᱢᱨᱩ ᱴᱷᱮᱱ ᱪᱟᱞᱟᱜ? ᱟᱨ ᱞᱟᱝ ᱧᱮᱞ ᱢᱮᱭᱟ, ᱧᱮᱞ ᱢᱮᱭᱟ ᱞᱟᱝ᱾ ᱤᱧᱮᱢ ᱜᱚᱡ ᱦᱚᱪᱚᱭᱤᱧ ᱞᱟᱹᱜᱤᱫ ᱵᱟᱝ? ᱜᱚᱡᱚᱜ ᱪᱟᱦᱟᱢ ᱚᱱᱠᱟ ᱠᱷᱟᱱ ᱛᱚᱵᱮ ᱪᱟᱢ ᱦᱮᱡ ᱠᱟᱱᱟ ᱤᱧ ᱴᱷᱮᱱ ᱫᱚ ᱠᱩᱞᱤ ᱫᱚ, ᱠᱟᱢᱨᱩ ᱴᱷᱮᱱ ᱜᱮ ᱞᱟᱦᱟ ᱨᱮᱫᱚ ᱪᱟ ᱵᱟᱢ ᱥᱮᱱ ᱞᱮᱱᱟ ᱤᱭᱟᱹ ᱫᱚ, ᱠᱩᱞᱤ ᱫᱚ? ᱚᱠᱟᱨᱮᱢ ᱞᱟᱹᱭ ᱞᱮᱫᱟ ᱠᱩᱞᱤ? ᱪᱮᱫ ᱤᱧ ᱞᱟᱹᱭᱟ? ᱪᱮᱫ? ᱠᱩᱢᱵᱽᱲᱩ ᱟᱠᱟᱫ ᱛᱟᱵᱚᱧ, ᱚᱱᱟᱛᱤᱧ ᱞᱟᱹᱭᱟ᱾ ᱱᱤᱛᱚᱜ ᱠᱟᱢᱨᱩ ᱴᱷᱮᱱ ᱪᱟᱞᱟᱜ ᱠᱟᱱᱟ᱾ ᱪᱟᱞᱟᱜ ᱢᱮ ᱱᱟ, ᱪᱟᱞᱟᱜ ᱢᱮ᱾ ᱪᱮᱫ ᱛᱮᱵᱮᱢ ᱠᱩᱞᱤ ᱵᱟᱲᱟᱭ ᱛᱤᱧᱟᱹ? ᱞᱟᱦᱟ ᱨᱮᱫᱚ ᱪᱟ ᱵᱟᱢ ᱥᱮᱱ ᱞᱮᱱᱟ, ᱚᱸᱰᱮ ᱜᱮ ᱪᱟᱞᱟᱜ ᱢᱮ ᱫᱩ᱾ ᱤᱧ ᱴᱷᱮᱱ ᱠᱩᱞᱤᱢ ᱦᱮᱡ ᱟᱠᱟᱱᱟ᱾ ᱪᱟᱞᱟᱜ ᱢᱮ᱾ ᱤᱧ ᱪᱟᱞᱟᱣ ᱞᱮᱱ ᱜᱮ᱾ ᱩᱱᱤ ᱟᱭᱳ ᱵᱟᱭ ᱞᱟᱹᱭᱫᱟ, ᱵᱟᱭ ᱞᱟᱹᱭ ᱠᱟᱹᱛᱤᱧ ᱠᱟᱱᱟ, ᱚᱱᱠᱟᱱ ᱟᱭᱳ ᱠᱟᱱᱟᱭᱮ᱾ ᱱᱤᱛ ᱠᱟᱢᱨᱩ ᱴᱷᱮᱱ ᱧᱮᱞ ᱦᱚᱪᱚ ᱞᱮᱜᱮ᱾ ᱵᱟᱹᱧ ᱵᱟᱛᱟᱣᱟ ᱤᱧ ᱫᱚ᱾ ᱤᱧ ᱪᱟᱞᱟᱣ᱾ ᱚ, ᱱᱟᱢᱨᱟᱢᱟ᱾ ᱦᱮᱸ, ᱢᱟ ᱫᱩᱲᱩᱵ ᱢᱮ᱾ ᱪᱮᱫ ᱠᱚᱢ ᱵᱮᱱ ᱪᱤᱠᱟᱹ ᱵᱟᱲᱟᱭᱮᱫᱟ? ᱪᱮᱫ ᱦᱚᱸ ᱵᱟᱝ, ᱱᱚᱜᱼᱚᱭ ᱜᱟᱹᱭ ᱰᱟᱝᱨᱟ ᱞᱟᱜᱟᱣ ᱠᱟᱛᱮ ᱱᱚᱰᱮ ᱜᱮᱞᱤᱧ ᱡᱤᱨᱟᱹᱣ ᱠᱟᱱᱟ ᱵᱚᱞᱮ᱾ ᱫᱚᱢᱮ ᱥᱤᱛᱩᱝ ᱠᱟᱱ᱾ ᱦᱮᱸ, ᱮᱱᱛᱮ, ᱱᱮᱛᱟᱨ ᱢᱟ ᱥᱤᱛᱩᱝ ᱠᱟᱱ᱾ ᱦᱮᱸ᱾ ᱛᱤᱠᱤᱱ ᱛᱤᱠᱤᱱ ᱢᱟ ᱠᱷᱩᱵ ᱥᱤᱛᱩᱝ ᱟᱨᱦᱚᱸ᱾ ᱦᱮᱸ, ᱥᱤᱛᱩᱝ ᱦᱚᱸ ᱥᱤᱛᱩᱝ ᱠᱟᱱᱟ᱾ ᱟᱫᱚ ᱢᱮᱨᱚᱢ ᱵᱷᱤᱰᱤ ᱞᱤᱧ ᱞᱟᱜᱟ ᱥᱟᱯᱴᱟᱣᱮᱫ ᱠᱚᱣᱟ᱾ ᱦᱚᱸ᱾ ᱱᱮᱛᱟᱨ ᱢᱟ ᱥᱮᱛᱟ ᱠᱚ ᱮᱠᱫᱚᱢ ᱠᱚ ᱛᱩᱭᱩ ᱠᱚ ᱵᱟᱱᱟᱣᱮᱱ᱾ ᱦᱮᱸ᱾ ᱩᱱᱠᱩ ᱠᱚ ᱡᱚᱢᱮᱫ ᱠᱚ᱾ ᱦᱮᱸ, ᱵᱟᱠᱷᱟᱡ ᱫᱚ ᱱᱮᱛᱟᱨ ᱫᱚ ᱚᱱᱠᱟ ᱜᱮ᱾ ᱯᱮᱲᱟ ᱞᱤᱧ ᱪᱟᱞᱟᱣ ᱞᱮᱱᱟ, ᱢᱟ ᱵᱟᱨᱭᱟ ᱠᱚ ᱡᱚᱢ ᱠᱮᱫ ᱠᱤᱱ᱾ ᱦᱮᱸ᱾ ᱟᱫᱚ ᱚᱱᱟ ᱛᱮᱞᱤᱧ ᱞᱟᱜᱟ ᱨᱟᱠᱟᱵᱮᱫ ᱠᱚᱣᱟ᱾ ᱟᱫᱚ ᱱᱤᱛ ᱜᱮ ᱦᱮᱡ ᱠᱟᱛᱮ ᱞᱤᱧ ᱡᱤᱨᱟᱹᱣ ᱠᱟᱱᱟ᱾ ᱦᱮᱸ, ᱦᱮᱸ᱾ ᱟᱫᱚ ᱚᱠᱟ ᱥᱮᱫ ᱠᱷᱚᱡ ᱪᱚᱵᱮᱱ ᱦᱤᱡᱩᱜ ᱠᱟᱱ, ᱢᱟ ᱞᱟᱹᱭ ᱵᱮᱱ ᱵᱩᱜᱤ ᱡᱩᱫᱟᱹ ᱫᱚ? ᱚᱲᱟᱜ ᱠᱷᱚᱡ ᱜᱮᱞᱤᱧ ᱦᱤᱡᱩᱜ ᱠᱟᱱᱟ᱾ ᱟᱫᱚ ᱵᱩᱜᱤ ᱡᱩᱫᱟᱹ ᱫᱚ ᱪᱮᱫ ᱞᱤᱧ ᱞᱟᱹᱭ ᱟᱵᱮᱱᱟ? ᱠᱟᱛᱷᱟ ᱞᱤᱧ ᱫᱤᱥᱟᱹ ᱟᱹᱜᱩ ᱟᱠᱟᱫ ᱵᱮᱱᱟ᱾ ᱢᱤᱫᱴᱮᱡ ᱠᱟᱛᱷᱟ᱾ ᱦᱮᱸ᱾ ᱵᱚᱞᱮ ᱞᱤᱧ ᱢᱮᱱᱫᱟ, ᱛᱷᱚᱲᱟ ᱧᱮᱞ ᱵᱟᱲᱟ ᱧᱚᱜ ᱠᱟᱛᱟ ᱞᱤᱧ ᱵᱮᱱ᱾ ᱦᱮᱸ, ᱦᱮᱸ᱾ ᱢᱟᱞᱟ ᱵᱚᱞᱮ ᱟᱫ ᱟᱠᱟᱱ ᱛᱟᱹᱞᱤᱧᱟ ᱢᱤᱫᱴᱮᱡ, ᱰᱮᱜ ᱢᱟᱨᱟᱝ ᱢᱟᱞᱟ᱾ ᱚ᱾ ᱚᱱᱟ ᱢᱚᱡᱟᱜ ᱢᱟᱞᱟ ᱜᱮ, ᱫᱚᱨᱚᱡᱽ ᱢᱟᱞᱟ ᱜᱮ᱾ ᱚ, ᱦᱳᱭ᱾ ᱚᱲᱟᱜ ᱫᱩᱣᱟᱹᱨ ᱜᱟᱱᱟᱰᱤ ᱴᱷᱮᱡ ᱜᱮᱞᱤᱧ ᱫᱚᱦᱚ ᱞᱮᱫᱟ᱾ ᱚᱛ ᱨᱮ? ᱵᱟᱝ, ᱪᱚᱴ ᱨᱮ᱾ ᱚ᱾ ᱚᱱᱠᱟ ᱞᱤᱧ ᱟᱠᱟ ᱦᱚᱴᱚ ᱟᱠᱟᱫ ᱛᱟᱦᱮᱱᱟ᱾ ᱦᱮᱸ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱜᱚᱲᱚᱢ ᱜᱤᱫᱽᱨᱟᱹ ᱦᱚᱸ ᱮᱠᱫᱚᱢ, ᱦᱮᱸ, ᱮᱠᱫᱚᱢ ᱤᱧ ᱥᱚᱸᱜᱮ ᱛᱮᱜᱮ ᱛᱟᱦᱮᱱᱟ᱾ ᱦᱮᱸ, ᱦᱮᱸ᱾ ᱟᱫᱚ ᱚᱱᱟ ᱜᱮ ᱵᱚᱞᱮ ᱞᱤᱧ ᱢᱮᱱᱫᱟ, ᱚᱠᱟ ᱥᱮᱫ ᱟᱠᱟᱱ ᱛᱟᱹᱞᱤᱧᱟ? ᱚ, ᱟᱪᱪᱷᱟ, ᱞᱤᱧ ᱧᱮᱞ ᱠᱟᱛᱟ ᱵᱤᱱ᱾ ᱦᱮᱸ᱾ ᱫᱟᱜ ᱦᱚᱸ ᱵᱟᱹᱞᱤᱧ ᱧᱩ ᱠᱟᱜᱼᱟ, ᱱᱤᱛ ᱜᱮᱞᱤᱧ ᱦᱤᱡᱩᱜ ᱠᱟᱱᱟ᱾ ᱦᱮᱸ ᱛᱚ᱾ ᱦᱟᱯᱳᱭ, ᱦᱟᱯᱳᱭ ᱢᱟᱥᱮ, ᱧᱮᱞ ᱠᱟᱛᱟ ᱨᱮᱜᱮ᱾ ᱢᱟᱞᱟ ᱚᱠᱟ ᱟᱫ ᱠᱟᱱ ᱛᱟᱭᱟ, ᱢᱟᱞᱟ, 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 ᱢᱟᱞᱟ ᱟᱫ ᱠᱟᱱᱟ᱾ ᱦᱮᱸ, ᱢᱟᱞᱟ᱾ ᱢᱮ, ᱢᱮ, ᱢᱟ ᱫᱩᱲᱩᱵ ᱛᱟᱞᱟᱝ ᱢᱮ᱾ ᱢᱟ ᱫᱩᱲᱩᱵ ᱛᱟᱞᱟᱝ ᱢᱮ᱾ ᱢᱟ᱾ ᱟᱫᱚ ᱮᱠᱫᱚᱢ ᱠᱷᱩᱵ ᱞᱤᱧ ᱵᱷᱟᱵᱽᱱᱟᱜ ᱠᱟᱱᱟ ᱮᱠᱫᱚᱢ᱾ ᱚ᱾ ᱟᱹᱰᱤ ᱛᱮᱫ ᱞᱤᱧ ᱵᱷᱟᱵᱽᱱᱟᱜ ᱠᱟᱱᱟ᱾ ᱮᱠᱫᱚᱢ ᱵᱟᱹᱲᱭᱟᱹ ᱨᱮ ᱠᱤᱨᱤᱧ ᱠᱟᱣᱟᱫ ᱞᱤᱧᱟᱭ᱾ ᱚ, ᱦᱮᱸ, ᱦᱮᱸ᱾ ᱦᱮᱸ᱾ ᱟᱨ ᱮᱱᱛᱮᱫ ᱫᱚᱢ ᱫᱟᱢ ᱮᱱᱛᱮ᱾ ᱠᱷᱟᱡ ᱵᱟᱝ ᱫᱚ ᱵᱟᱯᱞᱟ ᱥᱤᱡᱤᱱ ᱛᱮ ᱵᱟᱝ ᱫᱚ ᱪᱮᱫ᱾ ᱦᱮᱸ᱾ ᱟᱞᱚ ᱥᱮ ᱚᱱᱠᱟᱭᱟ᱾ ᱜᱤᱫᱽᱨᱟᱹ ᱴᱷᱮᱸᱜᱟ ᱜᱮ ᱥᱟᱵ ᱠᱟᱹᱧ ᱢᱮ᱾ ᱢᱟ᱾ ᱟᱢ ᱜᱮ ᱜᱩᱯᱤ ᱪᱟᱞᱟᱜ ᱢᱮ ᱛᱮᱦᱮᱧ ᱠᱷᱚᱡ ᱫᱚ᱾ ᱦᱟᱯᱳᱭ, ᱦᱟᱯᱳᱭ᱾ ᱦᱟᱯᱳᱭ᱾ ᱦᱮᱸ᱾ ᱟᱪᱪᱷᱟ ᱞᱮ ᱧᱮᱞ ᱠᱟᱛᱟ ᱵᱮᱱ᱾ ᱟᱨ ᱚᱲᱟᱜ ᱠᱚᱨᱮ ᱫᱚ ᱮᱥᱠᱟᱨ ᱜᱮ ᱢᱮᱱᱟᱜ ᱵᱮᱱᱟ ᱵᱟᱝ? ᱮᱥᱠᱟᱨ ᱫᱚ ᱮᱱᱛᱮᱫ ᱪᱮᱫ, ᱩᱱᱤ ᱟᱡ ᱦᱚᱯᱚᱱ ᱜᱚ ᱢᱮᱱᱟᱭ᱾ ᱚ᱾ ᱢᱮᱱᱟᱜ ᱠᱤᱱ ᱱᱚᱣᱟᱴᱟᱜ ᱚᱲᱟᱜ ᱨᱮ᱾ ᱦᱮᱸ, ᱦᱮᱸ, ᱦᱮᱸ᱾ ᱚᱱᱮ ᱨᱟᱪᱟ ᱢᱟ ᱵᱮᱱ ᱧᱮᱞ ᱠᱟᱜ᱾ ᱦᱮᱸ, ᱧᱮᱞ ᱫᱚ ᱧᱮᱞ ᱜᱮ᱾ ᱨᱟᱪᱟ ᱢᱟ ᱢᱤᱫ ᱨᱟᱪᱟ ᱜᱮ᱾ ᱦᱮᱸ, ᱦᱮᱸ᱾ ᱦᱮᱸ᱾ ᱟᱪᱪᱷᱟ, ᱴᱷᱤᱠ ᱜᱮᱭᱟ᱾ ᱛᱚ ᱥᱟᱠᱟᱢ ᱠᱚᱢᱟ ᱵᱟᱵᱮᱱ ᱟᱹᱜᱩ ᱟᱠᱟᱫ ᱫᱚ, ᱱᱚᱣᱟ ᱛᱮᱜᱮ ᱞᱤᱧ ᱧᱮᱞ ᱞᱮᱜᱮ᱾ ᱦᱮᱸ, ᱚᱱᱟ ᱢᱟ ᱵᱟᱹᱞᱤᱧ ᱥᱟᱵ ᱛᱚᱨᱟ ᱞᱮ᱾ ᱦᱮᱸ᱾ ᱱᱚᱣᱟ ᱡᱩᱲᱤ ᱡᱩᱲᱤ ᱨᱟᱠᱟᱵ ᱞᱮᱱᱠᱷᱟᱡ ᱛᱚᱵᱮ ᱟᱵᱮᱱ ᱴᱷᱮᱡ ᱜᱮ ᱢᱮᱱᱟᱜᱼᱟ, ᱟᱨ ᱵᱤᱡᱳᱲ ᱨᱟᱠᱟᱵ ᱞᱮᱱᱠᱷᱟᱡ ᱛᱚᱵᱮ ᱫᱚ ᱞᱤᱧ ᱢᱮᱱᱟ ᱮᱴᱟᱜ ᱦᱚᱲ ᱠᱚ ᱤᱫᱤ ᱠᱮᱫᱟ ᱵᱚᱞᱮ᱾ ᱟᱨ ᱚᱠᱚᱭ ᱠᱚ ᱤᱫᱤ ᱠᱮᱫᱟ ᱚᱱᱟ ᱦᱚᱸ ᱞᱤᱧ ᱟᱪᱪᱷᱟ ᱞᱤᱧ ᱧᱮᱞ ᱠᱟᱛᱟ ᱵᱮᱱᱟ᱾ ᱦᱮᱸ᱾ ᱢᱟᱱᱮ ᱱᱚᱣᱟ ᱫᱚ ᱟᱵᱮᱱᱟᱜ ᱦᱟᱛ ᱠᱷᱚᱡ ᱫᱚ ᱪᱷᱩᱴᱟᱹᱣ ᱮᱱᱟ, ᱮᱴᱟᱜ ᱦᱚᱲ ᱠᱚ ᱤᱫᱤ ᱠᱮᱫᱟ᱾ ᱟᱫᱚ ᱠᱩᱞᱤ ᱵᱟᱲᱟ ᱞᱮᱫ ᱠᱚᱣᱟ ᱵᱮᱱ ᱥᱮ ᱵᱟᱝ? ᱠᱩᱞᱤ ᱫᱚ ᱩᱱᱤ ᱟᱞᱮ ᱨᱮᱱ ᱜᱮ ᱟᱡ ᱦᱚᱯᱚᱱ ᱜᱚ᱾ ᱦᱮᱸ, ᱦᱮᱸ, ᱦᱮᱸ᱾ ᱩᱱᱤ ᱞᱤᱧ ᱠᱩᱞᱤ ᱞᱮᱫᱮᱭᱟ᱾ ᱦᱮᱸ᱾ ᱟᱫᱚ ᱩᱱᱤ ᱢᱟ ᱵᱟᱭ ᱞᱟᱹᱭᱟᱫ ᱞᱤᱧ᱾ ᱚ᱾ ᱟᱨ ᱵᱩᱜᱤ ᱛᱮ ᱮᱠᱫᱚᱢ ᱛᱷᱟᱯᱟ ᱛᱷᱩᱯᱩ ᱵᱟᱲᱟ ᱠᱮᱫ ᱞᱤᱧᱮ᱾ ᱚ᱾ ᱱᱚᱣᱟ ᱫᱚ ᱚᱲᱟᱜ ᱨᱮᱜᱮ ᱱᱚᱣᱟ ᱢᱟᱞᱟ ᱫᱚ ᱢᱮᱱᱟᱜᱼᱟ᱾ ᱟᱫᱚ ᱢᱟ ᱠᱩᱞᱤ ᱵᱮᱱ, ᱚᱲᱟᱜ ᱠᱷᱚᱡ ᱫᱚ ᱵᱟᱝ ᱵᱟᱦᱨᱮᱭᱟ, ᱮᱴᱟᱜ ᱦᱚᱲ ᱫᱚ ᱵᱟᱠᱚ ᱤᱫᱤ ᱠᱟᱜᱼᱟ᱾ ᱟᱹᱞᱤᱧ ᱫᱚ ᱮᱱᱛᱮ ᱚᱱᱠᱟ ᱞᱤᱧ ᱧᱮᱞ ᱠᱮᱫᱟ᱾ ᱚᱲᱟᱜ ᱨᱮᱜᱮ ᱢᱮᱱᱟᱜ ᱵᱟ? ᱦᱮᱸ, ᱚᱲᱟᱜ ᱨᱮᱜᱮ, ᱚᱲᱟᱜ ᱨᱮᱜᱮ᱾ ᱚᱲᱟᱜ ᱨᱮᱫᱚ ᱚᱠᱟ ᱴᱷᱮᱡ ᱵᱟ? ᱚᱱᱟ ᱫᱚ ᱩᱱᱟᱹᱜ ᱫᱚ ᱟᱹᱞᱤᱧ ᱦᱚᱸ ᱵᱟᱹᱞᱤᱧ ᱞᱟᱹᱭ ᱫᱟᱲᱮᱭᱟᱜᱼᱟ ᱮᱱᱛᱮ᱾ ᱠᱷᱟᱹᱞᱤ ᱞᱤᱧ ᱧᱮᱞ ᱮᱫᱟ ᱵᱚᱞᱮ ᱚᱲᱟᱜ ᱨᱮ, ᱚᱲᱟᱜ ᱵᱷᱤᱛᱨᱤ ᱨᱮᱜᱮ ᱵᱚᱞᱮ ᱢᱮᱱᱟᱜᱼᱟ᱾ ᱟᱵᱮᱱ ᱴᱷᱮᱡ ᱫᱚ ᱮᱱᱛᱮ ᱵᱟᱹᱱᱩᱜᱼᱟ ᱵᱚᱞᱮ, ᱩᱱᱤ ᱟᱵᱮᱱ ᱨᱮᱱ ᱧᱟᱛᱭᱟ ᱜᱮ ᱠᱩᱞᱤ ᱧᱚᱜᱮ ᱵᱮᱱ᱾ ᱩᱱᱤ ᱢᱟ ᱵᱟᱭ ᱞᱟᱹᱭ ᱟᱹᱞᱤᱧ ᱠᱟᱱ᱾ ᱚᱸᱰᱮ ᱜᱮ ᱢᱮᱱᱟᱜᱼᱟ ᱦᱟᱸᱜ, ᱠᱩᱞᱤᱭᱮ ᱵᱮᱱ ᱢᱚᱡᱽ ᱛᱮ᱾ ᱴᱷᱤᱠ᱾ ᱦᱮᱸ᱾ ᱟᱨᱦᱚᱸ ᱛᱚᱵᱮ ᱞᱤᱧ ᱠᱩᱞᱤᱭᱮᱭᱟ ᱥᱮ ᱪᱮᱫ ᱞᱮᱠᱟ ᱵᱮᱱ? ᱦᱮᱸ, ᱡᱮᱞᱮᱠᱟ ᱜᱮ᱾ ᱮᱴᱟᱜ ᱦᱚᱲ ᱫᱚ ᱵᱟᱠᱚ ᱤᱫᱤ ᱟᱠᱟᱫ ᱛᱟᱵᱮᱱᱟ, ᱚᱲᱟᱜ ᱨᱮᱱ ᱜᱮ᱾ ᱚᱲᱟᱜ ᱨᱮᱱ ᱜᱮᱠᱚ ᱤᱫᱤ ᱟᱠᱟᱫᱼᱟ᱾ ᱚ, ᱦᱮᱸ ᱢᱟ, ᱟᱹᱰᱤ ᱥᱟᱨᱦᱟᱣ ᱵᱟ᱾ ᱦᱮᱸ, ᱦᱮᱸ, ᱦᱮᱸ᱾ ᱧᱮᱞ ᱠᱟᱜ ᱛᱟᱹᱞᱤᱧᱟ ᱵᱮᱱ᱾ ᱦᱮᱸ᱾ ᱦᱮᱸ᱾ ᱦᱮᱸ, ᱟᱫᱚ ᱡᱷᱚᱜᱽᱲᱟ ᱫᱚ ᱟᱞᱚᱵᱮᱱ ᱡᱷᱚᱜᱽᱲᱟᱜᱼᱟ᱾ ᱦᱮᱸ, ᱵᱟᱹᱞᱤᱧ ᱮᱜᱮᱨᱮᱭᱟ ᱱᱤᱛᱚᱜ ᱫᱚ, ᱪᱮᱫ ᱞᱤᱧ ᱮᱜᱮᱨᱮᱭᱟ? ᱦᱮᱸ, ᱟᱫᱚ ᱵᱟᱲᱟᱭ ᱛᱚᱵᱮᱱ ᱵᱟᱲᱟᱭ ᱠᱟᱫᱟ᱾ ᱦᱮᱸ, ᱵᱟᱲᱟᱭ ᱠᱟᱫᱟᱞᱤᱧ᱾ ᱦᱮᱸ᱾ ᱢᱟ ᱟᱫᱚ ᱵᱟ, ᱢᱟ ᱵᱟᱹᱞᱤᱧ ᱟᱹᱜᱩ ᱛᱚᱨᱟ ᱞᱮᱫ᱾ ᱠᱷᱟᱨᱪᱟ ᱵᱟᱠ ᱠᱚᱢᱟ᱾ ᱦᱮᱸ, ᱢᱟ ᱟᱪᱪᱷᱟ, ᱚᱱᱛᱮ ᱦᱟᱸᱜ ᱞᱤᱧ ᱪᱟᱞᱟᱜᱼᱟ ᱦᱟᱸᱜ, ᱩᱱ ᱫᱚ ᱦᱟᱸᱜ ᱞᱤᱧ ᱵᱚᱞᱚ ᱛᱚᱨᱟᱜᱼᱟ ᱦᱟᱸᱜ᱾ ᱦᱮᱸ᱾ ᱢᱟ ᱟᱪᱪᱷᱟ, ᱞᱤᱧ ᱪᱟᱞᱟᱜ ᱠᱟᱱᱟ᱾ ᱦᱮᱸ, ᱦᱮᱸ, ᱦᱮᱸ᱾ ᱧᱮᱞ ᱢᱮ, ᱟᱢ ᱫᱚ ᱟᱹᱰᱤ ᱫᱩᱸᱫᱷᱤ ᱜᱚᱜᱚ ᱦᱚᱲ ᱠᱟᱱᱟᱢ᱾ ᱫᱩᱸᱫᱷᱤ ᱦᱚᱸ ᱟᱢ ᱨᱮ ᱢᱩᱪᱟᱹᱫ ᱠᱟᱱᱟ, ᱠᱷᱤᱯᱤ ᱦᱚᱸ ᱟᱢ ᱨᱮ ᱢᱩᱪᱟᱹᱫ ᱠᱟᱱᱟ, ᱠᱩᱝᱠᱤ ᱦᱚᱸ ᱟᱢ ᱨᱮ ᱢᱩᱪᱟᱹᱫ ᱠᱟᱱᱟ᱾ ᱧᱮᱞ ᱢᱮ, ᱟᱢ ᱫᱚ ᱢᱟᱞᱟᱢ ᱟᱫ ᱟᱠᱟᱫᱟ, ᱟᱨ ᱢᱟᱞᱟᱢ ᱟᱫ ᱟᱠᱟᱫᱟ, ᱟᱨ ᱟᱢ ᱫᱚ ᱠᱟᱹᱢᱨᱩ ᱴᱷᱮᱱᱮᱢ ᱪᱟᱞᱟᱣ ᱠᱟᱱᱟ᱾ ᱪᱮᱫ ᱩᱱᱤ ᱠᱟᱹᱢᱨᱩ ᱫᱚ ᱢᱟᱞᱟᱭ ᱥᱮᱸᱫᱽᱨᱟ ᱧᱟᱢ ᱫᱟᱲᱮᱭᱟᱛᱟᱢᱟ? ᱚᱠᱟᱨᱮᱢ ᱟᱫ ᱞᱮᱫᱟ ᱢᱟᱞᱟ? ᱞᱟᱹᱭᱟᱹᱧ ᱢᱮ, ᱚᱠᱟᱨᱮᱢ ᱟᱫ ᱞᱮᱫᱟ? ᱚᱠᱟᱨᱮᱢ ᱟᱫ ᱞᱮᱫᱟ ᱢᱟᱞᱟ? ᱩᱥᱟᱹᱨᱟ ᱞᱟᱹᱭᱟᱹᱧ ᱢᱮ᱾ ᱚᱸᱰᱮ ᱜᱟᱱᱟᱰᱤ ᱴᱷᱮᱡ᱾ ᱜᱟᱱᱟᱰᱤ ᱴᱷᱮᱡ? ᱜᱟᱱᱟᱰᱤ ᱱᱚᱣᱟ ᱱᱟᱠᱷᱟ ᱨᱮ, ᱵᱟᱨᱦᱮ ᱱᱟᱠᱷᱟ ᱥᱮ ᱵᱷᱤᱛᱨᱤ ᱱᱟᱠᱷᱟ? ᱵᱟᱨᱦᱮ ᱱᱟᱠᱷᱟ ᱨᱮ ᱱᱟᱹᱠᱤᱡᱚᱜ ᱠᱟᱱ ᱛᱟᱦᱮᱱᱟᱹᱧ, ᱚᱸᱰᱮ ᱜᱤᱧ ᱵᱟᱹᱜᱤᱭᱮᱫᱟ ᱪᱚᱴ ᱨᱮ᱾ ᱫᱤᱥᱟᱹ ᱠᱟᱛᱮ ᱜᱮᱢ ᱫᱚᱦᱚ ᱞᱮᱫᱟ? ᱟᱠᱟᱣ ᱟᱠᱟᱫ ᱛᱟᱦᱮᱱᱟᱹᱧ᱾ ᱟᱠᱟᱣ ᱟᱠᱟᱫ ᱛᱟᱦᱮᱸ ᱠᱟᱱᱟ᱾ ᱦᱮᱸ᱾ ᱴᱷᱤᱠ᱾ ᱟᱫᱚ ᱠᱟᱹᱢᱨᱩ ᱴᱷᱮᱱᱮᱢ ᱪᱟᱞᱟᱣᱱᱟ, ᱟᱫᱚ ᱪᱮᱫ ᱞᱮᱠᱟ ᱩᱱᱤ ᱫᱚᱭ ᱞᱟᱹᱭᱟᱫ ᱢᱮᱭᱟ? ᱞᱟᱹᱭ ᱟᱹᱫᱤᱧᱟ ᱚᱲᱟᱜ ᱠᱚᱨᱮ ᱜᱮ ᱢᱮᱱᱟᱜ᱾ ᱧᱮᱞ ᱠᱮᱫᱟᱢ, ᱧᱮᱞ ᱠᱮᱫᱟᱢ, ᱟᱢ ᱫᱚ ᱵᱟᱨᱦᱮ ᱨᱮᱢ ᱫᱚᱦᱚ ᱟᱠᱟᱫ ᱛᱟᱦᱮᱸ ᱠᱟᱱᱟ ᱢᱟᱞᱟ, ᱟᱨ ᱠᱟᱹᱢᱨᱩᱭ ᱞᱟᱹᱭᱟᱫ ᱢᱮᱭᱟ ᱚᱲᱟᱜ ᱨᱮ ᱢᱮᱱᱟᱜᱼᱟ᱾ ᱧᱮᱞ ᱠᱮᱫᱟᱢ, ᱧᱮᱞ ᱠᱮᱫᱟᱢ ᱵᱤᱴᱤ᱾ ᱟᱫᱚ ᱪᱮᱫ ᱮ ᱢᱮᱱ ᱠᱮᱫᱟ? ᱚᱲᱟᱜ ᱨᱮ ᱢᱮᱱᱟᱜᱼᱟ? ᱦᱮᱸ, ᱚᱲᱟᱜ ᱠᱚᱨᱮ ᱜᱮ ᱢᱮᱱᱟᱜᱼᱟ᱾ ᱚᱲᱟᱜ ᱠᱚᱨᱮ ᱜᱮ᱾ ᱱᱚᱜᱼᱚᱭ ᱱᱚᱝᱠᱟ ᱠᱟᱹᱢᱨᱩ ᱫᱚ ᱵᱟᱨᱦᱮ ᱨᱮ ᱢᱟᱞᱟᱢ ᱫᱚᱦᱚ ᱟᱠᱟᱫᱟ, ᱟᱨᱮ ᱢᱮᱱᱫᱟ ᱚᱲᱟᱜ ᱠᱚᱨᱮ ᱜᱮ, ᱚᱲᱟᱜ ᱨᱮᱜᱮ ᱢᱮᱱᱟᱜᱼᱟ᱾ ᱚᱱᱟ ᱨᱮᱭᱟᱜ ᱢᱚᱛᱞᱚᱵ ᱪᱮᱫ ᱠᱟᱱᱟ? ᱚᱲᱟᱜ ᱨᱮᱦᱚᱸᱢ ᱧᱮᱞ ᱠᱮᱫᱟ? ᱧᱮᱞ ᱵᱟᱲᱟ ᱠᱤᱫᱟᱹᱧ, ᱵᱟᱹᱧ ᱧᱟᱢ ᱞᱮᱫᱟ᱾ ᱟᱨ ᱚᱠᱟ ᱴᱷᱮᱱ ᱫᱚᱦᱚ ᱞᱮᱫᱟ, ᱚᱸᱰᱮ ᱦᱚᱸ ᱵᱟᱢ ᱧᱟᱢ ᱞᱮᱫᱟ? ᱚᱸᱰᱮ ᱦᱚᱸ ᱵᱟᱹᱧ ᱧᱟᱢ ᱞᱮᱫᱟ᱾ ᱟᱨ ᱠᱟᱹᱢᱨᱩᱭ ᱢᱮᱱᱫᱟ ᱚᱲᱟᱜ ᱠᱚᱨᱮ ᱜᱮ ᱢᱮᱱᱟᱜᱼᱟ᱾ ᱦᱮᱸ᱾ ᱚᱲᱟᱜ ᱠᱚᱨᱮ, ᱚᱲᱟᱜ ᱠᱚᱨᱮ ᱢᱮᱱᱟᱜᱼᱟ᱾ ᱛᱚᱵᱮ ᱚᱱᱟ ᱢᱟᱞᱟ ᱫᱚ ᱚᱲᱟᱜ ᱠᱚᱨᱮ ᱢᱮᱱᱟᱜᱼᱟ, ᱛᱚᱵᱮ ᱚᱠᱚᱭ? ᱚ, ᱥᱮ ᱤᱧ ᱫᱚ ᱚᱠᱟᱨᱤᱧ ᱧᱟᱢ ᱛᱤᱧᱟ ᱟᱫᱚ? ᱟᱫᱚ ᱚᱠᱚᱭᱮᱢ ᱢᱮᱛᱟᱭ ᱠᱟᱱ ᱛᱟᱦᱮᱸ ᱠᱟᱱᱟ? ᱚᱠᱚᱭᱮᱢ ᱠᱩᱞᱤᱭᱮᱫᱮ ᱠᱟᱱ ᱛᱟᱦᱮᱱᱟ? ᱠᱩᱞᱤ? ᱦᱮᱸ? ᱩᱱᱤ ᱟᱡ ᱦᱚᱯᱚᱱ ᱜᱚᱧ ᱠᱩᱞᱤ ᱵᱟᱲᱟ ᱞᱮᱫᱮᱭᱟ᱾ ᱟᱫᱚ ᱪᱮᱫ ᱢᱮᱱ ᱠᱮᱫᱟ? ᱩᱱᱤ ᱢᱟ ᱵᱩᱜᱤᱛᱮ ᱮᱜᱮᱨ ᱟᱹᱫᱤᱧ᱾ ᱵᱩᱜᱤᱛᱮ ᱮᱜᱮᱨ ᱠᱮᱫ ᱢᱮᱭᱟ? ᱪᱮᱫ ᱵᱟᱠᱷᱟᱡ ᱛᱚ ᱨᱟᱪᱟ ᱛᱷᱟᱯᱟ ᱠᱤᱫᱤᱧᱟ᱾ ᱟᱪᱪᱷᱟ, ᱴᱷᱤᱠ ᱫᱚ ᱴᱷᱤᱠ ᱜᱮ, ᱠᱟᱹᱢᱨᱩ ᱦᱚᱸ ᱯᱟᱥᱮᱡ ᱢᱮᱱ ᱠᱟᱱᱟ, ᱚᱲᱟᱜ ᱠᱚᱨᱮ ᱜᱮ, ᱚᱲᱟᱜ ᱠᱚᱨᱮ ᱫᱚ ᱟᱵᱚ ᱜᱮ, ᱟᱵᱚ ᱵᱚᱭᱦᱟ ᱜᱮ᱾ ᱵᱟᱭ ᱞᱟᱹᱭ ᱞᱮᱫ ᱛᱤᱧᱟ ᱩᱱᱤ ᱫᱚ᱾ ᱩᱱᱤ ᱫᱚ ᱵᱟᱭ ᱞᱟᱹᱭ ᱠᱟᱹᱢᱨᱩᱭ ᱢᱮᱱᱫᱟ ᱚᱲᱟᱜ ᱠᱚᱨᱮ ᱜᱮ ᱢᱮᱱᱟᱜᱼᱟ, ᱟᱨ ᱩᱱᱤ ᱢᱟ ᱵᱟᱭ ᱞᱟᱹᱭᱮᱫ ᱠᱟᱱ᱾ ᱢᱚᱛᱞᱚᱵ, ᱟᱪᱪᱷᱟ, ᱴᱷᱤᱠ ᱜᱮᱭᱟ, ᱧᱮᱞ ᱢᱮ, ᱡᱟᱦᱟᱸ ᱛᱤᱱᱟᱹᱜ ᱟᱡ ᱦᱚᱯᱚᱱ ᱜᱚᱭ ᱤᱫᱤ ᱟᱠᱟᱫ, ᱟᱢ ᱢᱟ ᱵᱟᱢ ᱧᱮᱞ ᱠᱮᱫᱮ᱾ ᱵᱟᱹᱧ ᱧᱮᱞ ᱞᱮᱫᱮᱭᱟ ᱧᱮᱞ ᱫᱚ᱾ ᱛᱚᱵᱮ ᱩᱱᱤ ᱵᱟᱞᱟᱝ ᱢᱮᱱ ᱫᱟᱲᱮᱭᱟᱭᱟ᱾ ᱟᱨ ᱡᱩᱫᱤ ᱩᱱᱤ ᱞᱟᱝ ᱢᱮᱛᱟᱭ ᱠᱷᱟᱡ, ᱦᱚᱲᱮ ᱡᱟᱨᱣᱟ ᱞᱮᱠᱚ ᱠᱷᱟᱡ, ᱟᱞᱟᱝ ᱜᱮᱠᱚ ᱦᱟᱨᱟᱣ ᱞᱟᱝᱟ᱾ ᱠᱩᱢᱵᱽᱲᱩ ᱵᱟᱢ ᱥᱟᱵᱮ ᱦᱟᱹᱵᱤᱡ ᱫᱚ ᱵᱟᱢ ᱢᱮᱱ ᱫᱟᱲᱮᱭᱟᱭᱟ᱾ ᱯᱟᱥᱮᱡ ᱩᱱᱤ ᱜᱮ ᱤᱫᱤ ᱠᱟᱫᱟ, ᱴᱷᱤᱠ ᱜᱮᱭᱟ, ᱢᱮᱱᱠᱷᱟᱱ ᱵᱟᱢ ᱧᱮᱞ ᱠᱟᱫᱮᱭᱟ, ᱚᱠᱚᱭ ᱦᱚᱸ ᱵᱟᱞᱟᱝ ᱧᱮᱞ ᱠᱟᱫᱮᱭᱟ, ᱵᱟᱞᱟᱝ ᱢᱮᱱ ᱫᱟᱲᱮᱭᱟᱭᱟ᱾ ᱟᱨ ᱵᱟᱝᱠᱷᱟᱡ ᱟᱛᱳ ᱨᱮᱱ ᱦᱚᱲ ᱟᱞᱟᱝ ᱜᱮᱠᱚ ᱦᱟᱨᱟᱣ ᱞᱟᱝᱟ᱾ ᱠᱩᱢᱵᱽᱲᱩ ᱫᱚ ᱟᱹᱣᱨᱤᱢ ᱥᱟᱵᱮ ᱫᱷᱟᱹᱨᱤᱡ ᱵᱟᱢ ᱢᱮᱱ ᱫᱟᱲᱮᱭᱟᱭᱟ᱾ ᱪᱮᱠᱟᱭᱟᱢ ᱚᱱᱟ ᱢᱟᱞᱟ ᱟᱫ ᱮᱱ ᱛᱮᱫᱚ ᱪᱮᱫ? ᱟᱨ ᱵᱟᱨᱭᱟ ᱢᱟᱞᱟᱧ ᱠᱤᱨᱤᱧ ᱟᱢᱟ᱾ ᱱᱮᱥ ᱜᱩᱡᱽᱨᱟᱴ ᱛᱮᱧ ᱪᱟᱞᱟᱜᱼᱟ᱾ ᱜᱩᱡᱽᱨᱟᱴ ᱤᱧ ᱪᱟᱞᱟᱜᱼᱟ᱾ ᱛᱤᱱᱟᱹᱜ ᱠᱷᱟᱴᱟᱜᱼᱟ, ᱛᱤᱱᱟᱹᱜ ᱜᱩᱡᱽᱨᱟᱴ ᱤᱧ ᱪᱟᱞᱟᱜᱼᱟ᱾ ᱜᱩᱡᱽᱨᱟᱴ ᱤᱧ ᱪᱟᱞᱟᱜᱼᱟ ᱟᱨᱤᱧ ᱠᱤᱨᱤᱧ ᱟᱢᱟ᱾ ᱪᱮᱫ ᱮᱢ ᱵᱩᱡᱷᱟᱹᱣ ᱠᱮᱫᱟ? ᱛᱤᱱᱟᱹᱜ ᱠᱷᱟᱴᱟᱜᱼᱟ ᱟᱫᱚ, ᱛᱤᱱᱟᱹᱜ ᱠᱷᱟᱴᱟᱜᱼᱟ? ᱪᱮᱠᱟᱭᱟᱢ ᱮᱱᱛᱮ? ᱫᱮᱞᱟ, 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 ᱟᱞᱚᱢ ᱨᱟᱜᱟ᱾ ᱡᱟᱦᱟᱸᱭ ᱦᱚᱲ ᱠᱩᱢᱵᱽᱲᱩ ᱵᱟᱢ ᱥᱟᱵ ᱞᱮᱠᱷᱟᱱ ᱚᱦᱚᱢ ᱢᱮᱱ ᱫᱟᱲᱮ ᱠᱮᱭᱟ᱾ ᱪᱮᱠᱟᱭᱟᱢ ᱚᱱᱟ ᱢᱟᱞᱟ ᱟᱫ ᱮᱱ ᱠᱷᱟᱱ ᱟᱫ ᱮᱱᱟ᱾ ᱪᱮᱠᱟᱭᱟᱢ? ᱫᱮᱞᱟ, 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 ᱫᱮᱞᱟ᱾